ᱮᱠᱫᱚᱢ ᱠᱟᱡᱟᱠ ᱵᱟᱪᱷᱟ ᱦᱚᱦᱚ ᱠᱮᱫᱟ, "ᱢᱟᱢᱢᱤ, ᱮ ᱢᱟᱢᱢᱤ, ᱮ ᱢᱟᱢᱢᱤ᱾" ᱪᱚᱴᱮ ᱥᱟᱹᱨᱤᱱᱟᱜ ᱜᱮ ᱯᱟᱥᱮᱡ ᱵᱟᱹᱲᱤᱡ ᱦᱚᱲᱟᱜ ᱱᱚᱡᱚᱨ ᱯᱟᱥᱮᱡ ᱞᱟᱜᱟᱜ ᱜᱮ᱾ ᱜᱤᱫᱽᱨᱟᱹ ᱢᱟ ᱦᱮᱵᱮᱡ ᱦᱚᱪᱚᱜ ᱠᱟᱱᱟᱭ, ᱦᱮᱵᱮᱡ ᱦᱚᱪᱚᱜ ᱠᱟᱱᱟᱭ᱾ ᱥᱟᱱᱟᱢ ᱠᱚ ᱡᱚᱦᱟᱨ ᱟᱨ ᱥᱟᱶᱛᱮ ᱥᱮᱛᱟᱜ ᱡᱚᱦᱟᱨ᱾ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱥᱟᱶᱛᱮ ᱤᱧᱟᱹᱜ ᱤᱭᱩᱴᱤᱭᱩᱵ ᱪᱮᱱᱮᱞ ᱥᱟᱱᱛᱷᱟᱞᱤ ᱵᱞᱚᱜᱟᱨ ᱪᱚᱣᱟᱱᱟ ᱛᱮᱦᱮᱧᱟᱜ ᱱᱟᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱚ ᱜᱟᱛᱮ ᱠᱚ, ᱧᱮᱞ ᱫᱟᱲᱮᱭᱟᱞᱮ ᱠᱟᱱᱟ ᱯᱮ, ᱵᱤᱴᱤᱧ ᱦᱮᱵᱮ ᱟᱠᱟᱫᱮᱭᱟ ᱟᱨ ᱠᱤᱪᱮᱱ ᱨᱮ ᱢᱮᱱᱟᱜ ᱞᱤᱧᱟ ᱟᱨ ᱟᱹᱰᱤ ᱞᱚᱞᱚ ᱠᱟᱱᱟ᱾ ᱟᱨ ᱛᱮᱦᱮᱧ ᱫᱚ ᱥᱮᱛᱟᱜ ᱨᱮᱜᱮ ᱞᱮ ᱰᱟᱹᱵᱽᱨᱟᱹ ᱥᱟᱯᱷᱟᱭᱮᱱᱟ᱾ ᱰᱟᱹᱵᱽᱨᱟᱹ ᱥᱟᱯᱷᱟ ᱠᱟᱛᱮ ᱠᱤᱪᱨᱤᱡ ᱠᱚ, ᱵᱮᱰᱥᱤᱴ ᱠᱚ ᱪᱮᱧᱡᱽ ᱠᱤᱫᱟᱹᱧ, ᱪᱤᱪᱤ ᱠᱮᱫᱟᱭ᱾ ᱟᱨ ᱦᱚᱞᱟ ᱦᱚᱸ ᱵᱮᱰᱥᱤᱴ ᱵᱟᱹᱧ ᱥᱟᱯᱷᱟ ᱟᱠᱟᱫ ᱛᱟᱦᱮᱱᱟ, ᱚᱱᱟ ᱛᱮᱦᱮᱧ ᱵᱟᱱᱟᱨ ᱵᱮᱰᱥᱤᱴ ᱤᱧ ᱥᱟᱯᱷᱟ ᱠᱮᱫᱟ᱾ ᱮᱱ ᱦᱤᱞᱳᱜ ᱦᱚᱸ ᱵᱤᱴᱤ ᱪᱮᱠᱟ ᱪᱚ ᱞᱟᱡ ᱜᱟᱲᱵᱟᱲᱟᱣ ᱧᱚᱜ ᱠᱟᱱ ᱛᱟᱭᱟ, ᱛᱚ ᱵᱮᱰᱥᱤᱴ ᱨᱮ ᱪᱤᱪᱤ ᱯᱟᱨᱚᱢᱚᱜ ᱠᱟᱱ ᱛᱟᱭᱟ᱾ ᱟᱫᱚ ᱚᱱᱟ ᱤᱭᱟᱹᱛᱮ ᱵᱟᱱᱟᱨ ᱵᱮᱰᱥᱤᱴ ᱮᱱᱟᱱ ᱥᱮᱛᱟᱜ ᱨᱮᱧ ᱥᱟᱯᱷᱟ ᱠᱮᱫᱟ, ᱛᱮᱦᱮᱧ ᱫᱚ ᱵᱮᱨᱮᱫ ᱛᱚᱨᱟ᱾ ᱟᱫᱚ ᱜᱟᱛᱮ ᱠᱚ, ᱪᱚᱞᱚ ᱵᱷᱤᱰᱤᱭᱳᱧ ᱥᱴᱟᱨᱴᱮᱫ ᱠᱟᱱᱟ᱾ ᱠᱤᱪᱮᱱ ᱨᱮᱜᱮ ᱢᱮᱱᱟᱜ ᱞᱮᱭᱟ ᱡᱚᱛᱚ ᱦᱚᱲ, ᱟᱨ ᱱᱮᱛᱟᱨ ᱢᱟ ᱞᱚᱞᱚ ᱫᱤᱱ ᱠᱟᱱᱟ, ᱛᱚ ᱟᱹᱰᱤ ᱞᱚᱞᱚ ᱜᱮ ᱵᱩᱡᱷᱟᱹᱜ ᱠᱟᱱᱟ᱾ ᱟᱫᱚ ᱵᱤᱴᱤ ᱫᱚ ᱱᱤᱛᱚᱜ ᱵᱷᱤᱰᱤᱭᱳᱧ ᱥᱴᱟᱨᱴ ᱠᱮᱫ ᱠᱷᱟᱡ ᱵᱤᱴᱤ ᱫᱚᱭ ᱦᱮᱡ ᱮᱱᱟ ᱜᱟᱛᱮ ᱠᱚ, ᱟᱨ ᱧᱮᱞᱮ ᱯᱮ ᱦᱮᱡ ᱮᱱᱟ᱾ ᱟᱫᱚᱧ ᱵᱩᱞᱟᱹᱣ ᱠᱟᱫᱮᱭᱟ ᱦᱚᱸᱜᱼᱚᱭ ᱱᱚᱣᱟ ᱛᱮ, ᱛᱟᱠᱤ ᱵᱚᱞᱮ ᱵᱟᱭ ᱨᱟᱜᱽ᱾ ᱚᱱᱛᱮ ᱟᱫᱷᱮᱧ ᱮᱢ ᱠᱟᱣᱫᱮᱭᱟ, ᱟᱨ ᱦᱚᱸᱜᱼᱚᱭ ᱱᱚᱣᱟᱧ ᱮᱢ ᱠᱟᱣᱫᱮᱭᱟ, ᱚᱱᱟ ᱜᱷᱟᱱᱴᱟ ᱣᱟᱞᱟ᱾ ᱟᱫᱚ ᱤᱱᱟᱹᱜ ᱠᱷᱟᱡ ᱡᱮᱢᱚᱱ ᱵᱟᱭ ᱨᱟᱜᱽ᱾ ᱟᱨ ᱫᱚ ᱯᱷᱟᱥᱴ ᱵᱟᱨᱤᱧ ᱵᱮᱱᱟᱣᱮᱫ ᱠᱟᱱᱟ ᱥᱟᱵᱩᱫᱟᱱᱟ, ᱟᱨ ᱥᱟᱵᱩᱫᱟᱱᱟ ᱵᱮᱱᱟᱣ ᱞᱟᱹᱜᱤᱫ ᱤᱧ ᱛᱮᱦᱮᱧ ᱯᱟᱹᱦᱞᱤ ᱵᱟᱨᱤᱧ ᱵᱮᱱᱟᱣᱮᱫ ᱠᱟᱱᱟ᱾ ᱪᱚᱞᱚ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱢᱩᱪᱟᱹᱫ ᱦᱟᱹᱵᱤᱡ ᱛᱟᱦᱮᱱ ᱯᱮ᱾ ᱟᱨ ᱡᱟᱦᱟᱸ ᱞᱮᱠᱟᱱᱟᱜ ᱜᱤᱧ ᱵᱮᱱᱟᱣᱮᱫ ᱠᱟᱱᱟ ᱦᱟᱸᱜ, ᱟᱯᱮ ᱥᱟᱢᱟᱝ ᱨᱤᱧ ᱟᱹᱜᱩᱭᱟ᱾ ᱟᱨ ᱯᱷᱟᱥᱴ ᱵᱟᱨ ᱛᱮᱦᱮᱧ ᱫᱚᱧ ᱡᱚᱢ ᱦᱚᱪᱚᱭᱮᱭᱟ ᱥᱟᱵᱩᱫᱟᱱᱟ, ᱮᱭᱥᱮ ᱫᱚ ᱫᱟᱞᱤᱭᱟ ᱠᱚᱧ ᱡᱚᱢ ᱦᱚᱪᱚᱭᱮᱭᱟ᱾ ᱥᱟᱵᱩᱫᱟᱱᱟ ᱫᱚ ᱵᱟᱹᱧ ᱡᱚᱢ ᱦᱚᱪᱚ ᱵᱟᱲᱟ ᱟᱠᱟᱫᱮᱭᱟ᱾ ᱟᱫᱚ ᱚᱱᱟᱨᱮ ᱰᱨᱟᱭ ᱯᱷᱨᱩᱴᱥ ᱠᱚᱧ ᱢᱤᱞᱟᱹᱣ ᱞᱟᱹᱜᱤᱫ ᱤᱧ ᱡᱚᱛᱚᱧ ᱨᱮᱰᱤ ᱴᱷᱤᱠ ᱟᱠᱟᱫᱼᱟ᱾ ᱟᱫᱚ ᱛᱷᱚᱲᱟᱧ ᱞᱚᱞᱚ ᱧᱚᱜᱟ ᱟᱨ ᱰᱨᱟᱭ ᱯᱷᱨᱩᱴᱥ ᱫᱚ ᱢᱤᱠᱥᱤ ᱨᱮ ᱛᱷᱚᱲᱟᱧ ᱨᱤᱫ ᱧᱚᱜᱟ, ᱜᱩᱸᱰᱟᱹ ᱧᱚᱜᱟᱹᱧ ᱟᱨ ᱦᱟᱸᱜ ᱚᱱᱟ ᱥᱟᱵᱩᱫᱟᱱᱟ ᱨᱮ ᱱᱟᱦᱟᱜ ᱤᱧ ᱢᱮᱥᱟᱞᱟ᱾ ᱟᱫᱚ ᱵᱤᱴᱤ ᱫᱚ ᱦᱮᱡ ᱠᱟᱛᱮ ᱱᱤᱛᱚᱜ ᱫᱚᱭ ᱦᱮᱣ ᱮᱱᱟ, ᱵᱟᱭ ᱫᱚᱦᱚᱜᱼᱟ᱾ ᱟᱫᱚ ᱦᱟᱱᱟ ᱧᱩᱨᱦᱟᱹᱭᱮᱱ ᱛᱟᱭᱟ, ᱠᱟᱦᱟᱸ ᱜᱤᱨᱟ? ᱪᱚᱞᱚ, ᱪᱚᱞᱚ, ᱩᱫᱷᱟᱨ ᱢᱮ ᱛᱩᱢ ᱫᱚᱱᱚ ᱠᱷᱮᱞᱳ, ᱭᱟᱦᱟᱸ ᱜᱟᱨᱢᱤ ᱞᱟᱜᱽ ᱨᱟᱦᱟ ᱦᱮ, ᱦᱮᱸ? ᱞᱚ ᱵᱤᱴᱤ, ᱞᱚ᱾ ᱟᱨ ᱱᱚᱣᱟ ᱛᱮᱧ ᱵᱩᱞᱟᱹᱣ ᱠᱟᱫᱮᱭᱟ ᱜᱟᱛᱮ ᱠᱚ, ᱡᱮᱢᱚᱱᱮ ᱫᱚᱦᱚ᱾ हाँ, और देंगे, और क्या काटेगी? लो, इसमें काटो, लो। हाँ, लो, इसमें काटो, लो। काटो, जाओ, वहाँ हॉल में ले जाओ तो बेटी, इसको ले जाओ तो बेटी, जा। हम काटेंगे। हाँ, जा, जा, काटो, हाँ बेटी। ᱟᱨ ᱚᱱᱮ ᱚᱱᱟ ᱠᱚᱧ ᱮᱢᱟᱫᱮᱭᱟ ᱜᱟᱛᱮ ᱠᱚ, ᱵᱩᱞᱟᱹᱣ ᱞᱟᱹᱜᱤᱫ, ᱡᱮᱢᱚᱱᱮ ᱛᱷᱤᱨᱚᱜ ᱞᱟᱹᱜᱤᱫ᱾ ᱟᱨ ᱱᱚᱣᱟ ᱢᱤᱫᱴᱮᱡ ᱰᱷᱟᱠᱚᱱ ᱨᱮᱧ ᱫᱚᱦᱚ ᱟᱠᱟᱫ ᱜᱟᱛᱮ ᱠᱚ, ᱱᱚᱜᱼᱚᱭ ᱱᱚᱰᱮ᱾ ᱱᱚᱣᱟ ᱫᱚ ᱠᱟᱱᱟ ᱠᱟᱡᱩ, ᱛᱷᱚᱲᱟ ᱜᱟᱱ ᱠᱟᱡᱩ, ᱱᱚᱜᱼᱚᱭ ᱛᱤᱱᱟᱹᱜ ᱦᱮᱱᱟᱜᱼᱟ, ᱪᱷᱚᱴᱤ ᱦᱮᱱᱟᱜᱼᱟ, ᱥᱟᱛᱴᱤ ᱦᱮᱱᱟᱜᱼᱟ ᱠᱟᱡᱩ᱾ ᱜᱤᱫᱽᱨᱟᱹ ᱦᱚᱸ ᱱᱚᱝᱠᱟᱭ ᱨᱟᱜᱟ᱾ क्या? लो, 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 वहाँ काटो दोनों। ᱚᱱᱮ ᱚᱱᱠᱟ ᱜᱤᱫᱽᱨᱟᱹ ᱠᱚ ᱵᱩᱞᱟᱹᱣ ᱠᱟᱠᱚ ᱦᱩᱭᱩᱜ ᱠᱟᱱᱟ, ᱚᱱᱮ ᱚᱱᱠᱟ ᱡᱷᱟᱢᱟᱭ ᱴᱷᱩᱠᱟᱹᱭ, ᱪᱮᱫ ᱮᱢ ᱢᱮᱱᱟ᱾ ᱟᱨ ᱱᱚᱣᱟ ᱫᱚ ᱠᱟᱡᱩ ᱱᱚᱜᱼᱚᱭ, ᱟᱨ ᱱᱚᱣᱟ ᱫᱚ ᱠᱟᱱᱟ ᱟᱞᱢᱚᱱᱰ, ᱱᱚᱣᱟ ᱫᱚ ᱯᱟᱸᱪᱴᱤᱧ ᱤᱭᱟᱹᱣ ᱠᱟᱫᱟ᱾ ᱟᱨ ᱱᱚᱜᱼᱚᱭ ᱱᱚᱣᱟ ᱫᱚ ᱠᱟᱱᱟ ᱜᱟᱛᱮ ᱠᱚ, ᱱᱚᱣᱟ ᱫᱚ ᱱᱟᱹᱨᱤᱭᱟᱹᱨ ᱠᱷᱟᱹᱨᱤ, ᱚᱱᱟ ᱠᱷᱤᱨ ᱠᱚᱨᱮ ᱞᱟᱜᱟᱣ, ᱟᱫᱚ ᱞᱟᱜᱟᱣ ᱤᱧ ᱱᱚᱜᱼᱚᱭ ᱛᱷᱚᱲᱟ ᱜᱟᱱᱤᱧ ᱢᱮᱥᱟᱞ ᱠᱮᱫᱟ᱾ ᱟᱨ ᱱᱚᱣᱟ ᱫᱚ ᱠᱟᱱᱟ ᱟᱨᱟᱜ ᱟᱜ ᱵᱟᱫᱟᱢ, ᱵᱮᱨᱮᱞᱟᱜ ᱵᱚᱞᱮ, ᱟᱨ ᱱᱚᱣᱟ ᱫᱚ ᱥᱟᱫᱟ ᱣᱟᱞᱟ᱾ ᱟᱨ ᱱᱚᱣᱟ ᱠᱚᱫᱚ ᱱᱤᱛᱚᱜ ᱫᱚ ᱚᱦᱚᱡ ᱤᱭᱟᱹ ᱞᱩᱭᱦᱟᱹ, ᱪᱮᱫ ᱠᱚ ᱢᱮᱛᱟᱜᱼᱟ, ᱛᱟᱣᱟ ᱨᱮ ᱛᱷᱚᱲᱟᱧ ᱞᱚᱞᱚ ᱧᱚᱜᱟ᱾ ᱛᱟᱣᱟ ᱨᱮ ᱛᱷᱚᱲᱟᱧ ᱞᱚᱞᱚ ᱧᱚᱜᱟ᱾ ᱪᱚᱞᱚ ᱛᱚᱵᱮ ᱴᱷᱤᱠ ᱜᱮᱭᱟᱧ ᱞᱚᱞᱚ ᱠᱟᱜ ᱞᱮᱜᱮ᱾ ᱱᱚᱜᱼᱚᱭ ᱱᱚᱸᱰᱮᱧ ᱞᱚᱞᱚ ᱠᱮᱫᱟ, ᱦᱟᱱᱟ ᱛᱟᱣᱟ ᱨᱮᱧ ᱟᱛᱟ ᱧᱚᱜ ᱠᱮᱫᱟ, ᱱᱚᱸᱰᱮ ᱞᱚᱞᱚ ᱠᱟᱛᱮ ᱤᱧ ᱫᱚᱦᱚ ᱠᱮᱫᱟ᱾ ᱟᱨ ᱱᱚᱜᱼᱚᱭ ᱱᱚᱸᱰᱮ ᱫᱚ ᱥᱟᱵᱩᱫᱟᱱᱟ ᱞᱚᱦᱚᱫ ᱠᱟᱛᱮ ᱤᱧ ᱫᱚᱦᱚ ᱠᱟᱫᱟ, ᱡᱮᱢᱚᱱ ᱞᱚᱦᱚᱫᱚᱜ ᱵᱚᱞᱮ ᱯᱷᱩᱞᱟᱹᱣ ᱧᱚᱜᱚᱜ, ᱚᱱᱟᱛᱮᱧ ᱞᱚᱦᱚᱫ ᱠᱟᱫᱟ᱾ ᱟᱨ ᱱᱚᱜᱼᱚᱭ ᱯᱷᱩᱞᱟᱹᱣ ᱧᱚᱜ ᱮᱱᱟ, ᱟᱨ ᱮᱱᱟᱱ ᱨᱮᱧ ᱞᱚᱦᱚᱫ ᱠᱟᱫᱟ, ᱱᱚᱣᱟ ᱫᱚ 2-3 ᱜᱷᱚᱱᱴᱟ ᱦᱩᱭᱱᱟ, ᱢᱚᱡᱽ ᱜᱮ ᱞᱚᱦᱚᱫ ᱮᱱᱟ, ᱯᱷᱩᱞᱟᱹᱣ ᱮᱱᱟ ᱢᱚᱡᱽ ᱜᱮ᱾ ᱟᱨ ᱪᱚᱞᱚ ᱱᱤᱛᱚᱜ ᱱᱚᱣᱟᱧ ᱜᱩᱸᱰᱟᱹ ᱠᱟᱜ ᱞᱮᱜᱮ ᱢᱤᱠᱥᱤ ᱨᱮ᱾ ᱪᱚᱞᱚ ᱢᱤᱫ ᱜᱷᱟᱹᱲᱤ ᱫᱚᱦᱚ ᱵᱮᱱ, ᱞᱟᱭᱤᱱ ᱢᱮᱱᱟᱜ ᱜᱮᱭᱟ, ᱦᱟᱱᱮ ᱜᱩᱸᱰᱟᱹᱭ ᱜᱮ ᱵᱟᱱᱟᱭᱮᱸᱜᱮ᱾ ᱚᱱᱮ ᱧᱮᱞ ᱯᱮ ᱜᱟᱛᱮ ᱠᱚ, ᱱᱚᱜᱼᱚᱭ ᱵᱟᱭ ᱜᱟᱛᱮᱜ ᱠᱟᱱᱟ, ᱵᱟᱭ ᱫᱚᱦᱚᱜ ᱠᱟᱱᱟ, ᱨᱟᱜ ᱫᱟᱭ᱾ ᱦᱟᱹᱱᱤ ᱧᱮᱞ ᱯᱮ ᱦᱤᱡᱩᱜᱼᱟ, ᱪᱤᱠᱟᱹᱧ ᱵᱮᱱᱟᱣᱟ ᱟᱫᱚ? खेलो, हाँ, खेलो, खेलो, यहाँ खेलो, खेलो। ᱵᱟᱭ ᱫᱚᱦᱚᱜ ᱠᱟᱱᱟ ᱜᱟᱛᱮ ᱠᱚ, ᱨᱟᱜ ᱫᱟᱭ᱾ मम्मी, क्या बन गया? चटनी। इसका चटनी बन गया। Oh my God. दत्ता, बहुत अच्छा चटनी। दे तो चाव दिया। दो, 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 दो। डेमला चाव दिया। वाह, तुम तो बहुत स्मार्ट है। ᱛᱚ ᱜᱟᱛᱮ ᱠᱚ, ᱱᱚᱜᱼᱚᱭ ᱱᱚᱸᱰᱮᱧ ᱨᱤᱫ ᱠᱮᱫᱟ ᱢᱤᱠᱥᱤ ᱨᱮ᱾ ᱚᱱᱠᱟ ᱨᱤᱫ ᱮᱱᱟ, ᱱᱚᱣᱟᱧ ᱠᱷᱟᱸᱡᱚ ᱥᱟᱢᱴᱟᱣ ᱠᱟᱛᱮᱧ ᱩᱰᱩᱝᱟ᱾ ᱛᱚ ᱱᱚᱜᱼᱚᱭ ᱱᱚᱸᱰᱮ ᱥᱟᱵᱩᱫᱟᱱᱟᱧ ᱦᱮᱰᱮᱡ ᱦᱚᱪᱚᱭᱮᱫᱟ ᱜᱟᱛᱮ ᱠᱚ᱾ किसको? चींटी। चींटी कहाँ आया? और इतना छोटा छोटा। ऐसे मत करो। ᱚᱱᱮ ᱥᱟᱵᱩᱫᱟᱱᱟᱧ ᱦᱮᱰᱮᱡ ᱦᱚᱪᱚᱭᱮᱫᱟ ᱜᱟᱛᱮ ᱠᱚ᱾ ᱟᱨ ᱱᱚᱣᱟ ᱥᱟᱵᱩᱫᱟᱱᱟ ᱫᱚ ᱟᱹᱰᱤ ᱢᱚᱡᱽ ᱛᱮ ᱵᱟᱝ ᱞᱟᱹᱵᱤᱫ ᱟᱠᱟᱱ ᱛᱟᱦᱮᱱᱟ, ᱚᱱᱟ ᱤᱭᱟᱹᱛᱮ ᱫᱟᱜ ᱨᱮ ᱛᱷᱚᱲᱟᱧ ᱞᱟᱹᱵᱤᱫ ᱞᱟᱦᱟ ᱦᱚᱪᱚ ᱠᱮᱫᱟ᱾ ᱟᱨ ᱫᱟᱜ ᱨᱮ ᱞᱟᱹᱵᱤᱫ ᱦᱚᱪᱚ ᱞᱟᱦᱟ ᱠᱟᱛᱮ ᱱᱚᱣᱟᱴᱟᱜ ᱵᱟᱹᱴᱤ ᱨᱮ ᱛᱚᱣᱟᱧ ᱦᱮᱰᱮᱡ ᱦᱚᱪᱚ ᱟᱠᱟᱫ ᱛᱟᱦᱮᱱᱟ, ᱯᱩᱨᱟᱹ ᱦᱮᱰᱮᱡ ᱮᱱᱟ ᱱᱚᱣᱟ ᱵᱟᱹᱴᱤ ᱨᱮ᱾ ᱤᱥᱠᱮ ᱵᱟᱫ ᱱᱚᱣᱟ ᱨᱮ ᱫᱟᱜ ᱤᱧ ᱫᱩᱞ ᱠᱮᱫᱟ ᱜᱟᱛᱮ ᱠᱚ᱾ ᱟᱨ ᱵᱟᱠᱷᱟᱡ ᱢᱤᱫ ᱫᱚᱢ ᱨᱮᱜᱮ ᱛᱚᱣᱟ ᱨᱮᱜᱮ ᱤᱥᱤᱱ ᱦᱩᱭ ᱠᱚᱜᱼᱟ᱾ ᱟᱫᱚ ᱚᱱᱠᱟ ᱫᱚ ᱥᱟᱵᱩᱫᱟᱱᱟ ᱛᱷᱚᱲᱟ ᱜᱟᱱ ᱤᱭᱟᱹ ᱧᱚᱜ ᱜᱤᱧ ᱟᱹᱭᱠᱟᱹᱣ ᱠᱮᱫᱟ, ᱚᱱᱟᱛᱮ ᱮᱠᱮᱱ ᱫᱟᱜ ᱨᱮᱧ ᱦᱮᱰᱮᱡ ᱦᱚᱪᱚ ᱞᱟᱦᱟ ᱠᱮᱫᱟ᱾ ᱚᱱᱠᱟ ᱟᱨ ᱱᱤᱛᱚᱜ ᱛᱚᱣᱟᱧ ᱫᱩᱞ ᱠᱮᱫᱟ, ᱟᱨ ᱱᱚᱣᱟ ᱢᱤᱫ ᱜᱷᱟᱹᱲᱤ ᱦᱮᱰᱮᱡ ᱨᱟᱠᱟᱵ ᱞᱮᱱ ᱜᱮ, ᱤᱥᱠᱮ ᱵᱟᱫ ᱱᱚᱣᱟᱧ ᱞᱟᱜᱟᱣᱟ᱾ ᱱᱤᱛᱚᱜ ᱱᱚᱣᱟᱧ ᱞᱟᱜᱟᱣᱟ᱾ ᱟᱨ ᱪᱤᱱᱤ ᱛᱷᱚᱲᱟᱧ ᱞᱟᱜᱟᱣ ᱠᱮᱫᱟ᱾ ᱱᱚᱣᱟᱧ ᱞᱟᱜᱟᱣ ᱠᱮᱫᱟ, ᱱᱚᱣᱟᱧ ᱨᱤᱫ ᱜᱩᱸᱰᱟᱹ ᱠᱮᱫᱟ, ᱠᱟᱡᱩ ᱠᱚ ᱪᱮᱫ ᱠᱚ, ᱱᱚᱣᱟ ᱨᱮᱧ ᱜᱷᱟᱱᱴᱟ ᱢᱤᱞᱟᱹᱣᱟ ᱱᱤᱛᱚᱜ ᱫᱚ᱾ ᱟᱨ ᱱᱚᱣᱟᱧ ᱞᱮᱯᱮᱡ ᱞᱮᱯᱮᱡ ᱤᱧ ᱤᱥᱤᱱ ᱦᱚᱪᱚᱭᱟ, ᱢᱚᱡᱽ ᱛᱮ ᱦᱮᱰᱮᱡ ᱢᱤᱞᱟᱹᱜᱼᱟ, ᱟᱫᱚᱧ ᱡᱚᱢ ᱦᱚᱪᱚᱭᱮᱭᱟ ᱪᱮᱫ ᱞᱮᱠᱟ ᱡᱚᱢᱟ ᱥᱮ ᱵᱟᱭ ᱡᱚᱢᱟ᱾ ᱛᱚ ᱜᱟᱛᱮ ᱠᱚ, ᱱᱚᱜᱼᱚᱭ ᱱᱚᱝᱠᱟ ᱥᱟᱵᱩᱫᱟᱱᱟ ᱵᱮᱱᱟᱣ ᱠᱤᱫᱟᱹᱧ ᱟᱨ ᱱᱚᱜᱼᱚᱭ ᱱᱚᱝᱠᱟ ᱧᱮᱞᱚᱜ ᱠᱟᱱᱟ᱾ ᱟᱨ ᱱᱚᱣᱟ ᱱᱤᱛᱚᱜ ᱛᱷᱚᱲᱟ ᱨᱟᱲᱮᱡᱚᱜᱼᱟ, ᱟᱫᱚᱧ ᱡᱚᱢ ᱦᱚᱪᱚ ᱠᱤᱱᱟ᱾ ᱱᱚᱣᱟᱴᱟᱜ ᱪᱷᱩᱞᱱᱤ ᱛᱮ ᱢᱚᱡᱽ ᱛᱮ ᱵᱟᱝ ᱜᱷᱟᱱᱴᱟᱜᱼᱟ, ᱱᱚᱜᱼᱚᱭ ᱪᱮᱫ ᱞᱮᱠᱟ ᱜᱷᱟᱱᱴᱟᱜ ᱠᱟᱱᱟ᱾ ᱡᱚᱛᱚ ᱵᱟᱝ ᱠᱷᱟᱭᱚᱜ ᱯᱷᱮᱰᱚᱜᱼᱟ ᱵᱚᱞᱮ, ᱦᱟᱱᱟ ᱟᱲᱮ ᱱᱚᱣᱟ ᱟᱲᱮ ᱪᱩᱭᱞᱩ ᱜᱮ᱾ ᱦᱮᱸ᱾ ᱚᱱᱠᱟ ᱵᱮᱱᱟᱣ ᱠᱮᱫᱟ ᱢᱚᱡᱽ ᱜᱮ ᱥᱟᱵᱩᱫᱟᱱᱟ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱭ ᱠᱟᱱᱟ ᱵᱟᱹᱵᱩ, ᱚᱸᱰᱮ ᱟᱹᱰᱤ ᱞᱟᱹᱴᱩ ᱠᱚᱴᱟ ᱫᱮᱠᱷᱟᱣ, ᱟᱹᱰᱤ ᱞᱟᱹᱴᱩ ᱰᱩᱦᱩᱭᱮᱱ ᱛᱟᱭᱟ ᱜᱟᱛᱮ ᱠᱚ᱾ ᱦᱮᱸ, ᱟᱞᱚᱢ ᱨᱟᱜᱟ ᱵᱮᱴᱟ, ᱟᱹᱰᱤ ᱞᱟᱹᱴᱩ ᱰᱩᱦᱩᱭᱮᱱ ᱛᱟᱭᱟ᱾ ᱤᱧ ᱫᱚ ᱵᱤᱴᱤ ᱞᱟᱹᱜᱤᱫ ᱥᱟᱵᱩᱫᱟᱱᱟᱧ ᱵᱮᱱᱟᱣ ᱠᱮᱫᱟ, ᱟᱫᱚ ᱚᱱᱟᱧ ᱞᱩ ᱟᱹᱜᱩᱭᱮᱫ ᱛᱟᱦᱮᱱᱟᱹᱧ ᱡᱚᱢ ᱦᱚᱪᱚᱭ ᱞᱟᱹᱜᱤᱫ᱾ ᱟᱨ ᱚᱱᱟ ᱞᱟᱦᱟᱨᱮ ᱫᱟᱜ ᱢᱟᱹᱰᱤᱧ ᱵᱮᱱᱟᱣ, ᱟᱹᱭᱩᱵᱟᱜ ᱫᱟᱜ ᱢᱟᱹᱰᱤ ᱛᱟᱦᱮᱸ ᱠᱟᱱᱟ ᱦᱚᱞᱟᱱᱟᱜ, ᱛᱚ ᱚᱱᱟ ᱯᱷᱨᱤᱡᱽ ᱨᱮᱧ ᱫᱚᱦᱚ ᱟᱠᱟᱫ ᱛᱟᱦᱮᱱᱟ᱾ ᱟᱫᱚᱧ ᱢᱮᱱᱫᱟ ᱱᱩᱠᱤᱱ ᱫᱚ ᱫᱟᱜ ᱢᱟᱹᱰᱤ ᱫᱚ ᱵᱟᱹᱧ ᱡᱚᱢ ᱦᱚᱪᱚ ᱠᱤᱱᱟ, ᱤᱧ ᱜᱤᱧ ᱡᱚᱢᱟ᱾ ᱟᱫᱚ ᱫᱟᱜ ᱢᱟᱹᱰᱤᱧ ᱡᱚᱢᱮᱫ ᱠᱟᱱ ᱛᱟᱦᱮᱱᱟ, ᱤᱥᱠᱮ ᱵᱟᱫ ᱚᱱᱟ ᱤᱭᱟᱹᱧ ᱵᱮᱱᱟᱣ ᱠᱮᱫᱟ, ᱥᱟᱵᱩᱫᱟᱱᱟ᱾ ᱟᱫᱚᱧ ᱠᱮᱫᱟ, ᱚᱱᱟ ᱢᱟ ᱟᱹᱰᱤ ᱞᱚᱞᱚ, ᱢᱤᱫ ᱜᱷᱟᱹᱲᱤ ᱫᱟᱜ ᱢᱟᱹᱰᱤᱧ ᱞᱟᱯᱮᱫᱟ, ᱱᱚᱣᱟ ᱫᱚ ᱱᱩᱠᱤᱱ ᱜᱤᱫᱽᱨᱟᱹ ᱫᱚ ᱵᱟᱹᱧ ᱡᱚᱢ ᱦᱚᱪᱚ ᱠᱤᱱᱟ, ᱨᱮᱭᱟᱲᱟᱜ ᱠᱟᱱᱟ᱾ ᱟᱫᱚ ᱵᱟᱹᱵᱩ ᱫᱚ ᱡᱚᱢ ᱥᱟᱱᱟ ᱠᱮᱫᱮᱭᱟ, ᱟᱫᱚ ᱩᱱᱤᱜᱤᱧ ᱮᱢᱟᱣᱟᱫᱮᱭᱟ᱾ ᱟᱫᱚ ᱩᱱᱤ ᱫᱚ ᱵᱤᱴᱤ ᱵᱚᱛᱚᱨ ᱛᱮᱭ ᱟᱹᱛᱠᱤᱨ ᱟᱫᱮᱨ ᱠᱮᱫᱟ ᱱᱚᱰᱮ ᱨᱩᱢ ᱛᱮ, ᱱᱚᱣᱟᱴᱟᱜ ᱨᱩᱢ᱾ ᱟᱨ ᱱᱚᱜᱼᱚᱭ ᱱᱚᱣᱟ ᱵᱮᱰ ᱠᱷᱚᱡ ᱪᱮᱫ ᱞᱮᱠᱟᱭ ᱪᱤᱠᱟᱹᱭᱮᱱᱟ, ᱤᱧ ᱦᱚᱸ ᱵᱟᱹᱧ ᱧᱮᱞ ᱤᱫᱤᱭᱮᱫ, ᱤᱧ ᱢᱟ ᱠᱤᱪᱮᱱ ᱨᱤᱧ ᱛᱟᱦᱮᱸ ᱠᱟᱱ᱾ ᱩᱱᱤ ᱜᱤᱫᱽᱨᱟᱹ ᱜᱤᱫᱽᱨᱟᱹ ᱦᱚᱸᱭ ᱨᱟᱜ ᱮᱫ ᱠᱟᱱ ᱛᱤᱧᱟ᱾ ᱵᱚᱦᱚᱜ ᱠᱚ ᱨᱟᱯ ᱨᱟᱯᱟᱜ ᱧᱮᱞᱚᱜ ᱠᱟᱱᱟ ᱜᱟᱛᱮ ᱠᱚ᱾ ᱟᱨ ᱵᱟᱹᱵᱩ ᱚᱸᱰᱮ ᱵᱟᱡᱟᱣ ᱱᱟᱭ ᱦᱚᱸᱜᱼᱚᱭ, ᱟᱫᱚ ᱚᱱᱟ ᱨᱟᱱᱤᱧ ᱞᱟᱜᱟᱣᱟᱫ ᱛᱟᱭ ᱠᱷᱟᱡ ᱛᱷᱚᱲᱟ ᱜᱟᱱ ᱥᱩᱭᱤᱢ ᱧᱚᱜ ᱮᱱᱟ ᱵᱚᱞᱮ, ᱛᱷᱚᱲᱟ ᱜᱟᱱ ᱤᱭᱟᱹ ᱧᱚᱜ ᱮᱱ ᱛᱟᱭᱟ᱾ ᱟᱹᱰᱤ ᱛᱩᱨᱟᱹᱱᱛ ᱛᱮ ᱟᱹᱰᱤ ᱠᱟᱡᱟᱠ ᱰᱩᱦᱩᱭᱮᱱ ᱛᱟᱭᱟ ᱮᱱᱛᱮ ᱜᱟᱛᱮ ᱠᱚ, ᱠᱟᱡᱟᱠ ᱤᱧ ᱵᱚᱛᱚᱨ ᱮᱱᱟ᱾ ᱟᱨ ᱱᱚᱜᱼᱚᱭ ᱡᱮ ᱵᱤᱴᱤ ᱫᱚ ᱤᱧ ᱠᱟᱡᱟᱠ, ᱩᱱᱤ ᱦᱚᱸ ᱵᱤᱴᱤ ᱦᱚᱸ ᱱᱚᱛᱮ ᱠᱟᱡᱟᱠ ᱮ ᱨᱟᱜ ᱮᱫᱟ, ᱟᱨ ᱱᱩᱭ ᱦᱚᱸ ᱱᱚᱛᱮ ᱫᱚᱢᱮ ᱵᱟᱡᱟᱣ ᱠᱟᱱᱟ᱾ ᱛᱚ ᱦᱟᱹᱱᱤᱴᱟᱜ ᱤᱧ ᱦᱮᱣᱟᱭ ᱥᱮ ᱱᱩᱭᱴᱟᱜ ᱢᱟ ᱠᱟᱡᱟᱠ ᱮ ᱵᱟᱡᱟᱣ ᱠᱟᱱᱟ, ᱛᱚ ᱱᱩᱱᱟᱹᱜ ᱞᱟᱹᱴᱩ ᱛᱮ ᱯᱷᱩᱞᱟᱹᱣ ᱮᱱ ᱛᱟᱭᱟ ᱛᱮ, ᱦᱟᱭ ᱨᱮ, ᱨᱚᱲ ᱠᱚ ᱵᱟᱹᱧ ᱡᱩᱛᱩᱜ ᱠᱟᱱ ᱛᱟᱦᱮᱱᱟ, ᱥᱮᱸᱜᱮᱫ ᱩᱛᱟᱹᱨ ᱱᱟᱹᱧ᱾ ᱟᱨ ᱤᱧ ᱫᱚ ᱵᱟᱛᱷᱨᱩᱢ, ᱠᱤᱪᱮᱱᱤᱧ ᱪᱟᱞᱟᱣ ᱠᱟᱱ ᱛᱟᱦᱮᱱᱟ, ᱥᱟᱵᱩᱫᱟᱱᱟᱧ ᱞᱩᱭ ᱞᱟᱹᱜᱤᱫ, ᱵᱚᱞᱮᱧ ᱡᱚᱢ ᱦᱚᱪᱚ ᱠᱤᱱᱟ, ᱵᱤᱴᱤᱧ ᱡᱚᱢ ᱦᱚᱪᱚᱭᱟ, ᱥᱯᱮᱥᱟᱞ ᱵᱤᱴᱤ ᱞᱟᱹᱜᱤᱫ ᱜᱤᱧ ᱵᱮᱱᱟᱣ ᱠᱮᱫᱟ, ᱟᱨ ᱵᱟᱱᱟᱨ ᱜᱤᱫᱽᱨᱟᱹᱧ ᱡᱚᱢ ᱦᱚᱪᱚ ᱠᱤᱱᱟ᱾ ᱟᱨ ᱵᱟᱹᱵᱩ ᱫᱚ ᱵᱚᱞᱮ ᱵᱚᱞᱚᱭᱮᱱᱟ ᱦᱟᱱᱟᱴᱟᱜ ᱨᱩᱢ, ᱚᱱᱟ ᱫᱟᱜ ᱢᱟᱹᱰᱤ ᱵᱚᱞᱮ ᱡᱚᱢᱟ᱾ ᱤᱧ ᱫᱚ ᱱᱩᱠᱤᱱ ᱫᱚ ᱵᱟᱹᱧ ᱡᱚᱢ ᱦᱚᱪᱚ ᱠᱤᱱᱤᱧ ᱢᱮᱱᱮᱫ ᱛᱟᱦᱮᱱᱟ, ᱚᱱᱟ ᱫᱟᱜ ᱢᱟᱹᱰᱤ ᱛᱚ ᱟᱹᱰᱤ ᱟᱸᱴ ᱥᱤᱵᱤᱞᱮᱭᱟ ᱵᱟᱹᱵᱩ ᱦᱚᱸ᱾ ᱤᱧ ᱢᱮᱱᱫᱟ ᱫᱟᱜ ᱢᱟᱹᱰᱤ ᱜᱤᱫᱽᱨᱟᱹ ᱵᱟᱹᱧ ᱡᱚᱢ ᱦᱚᱪᱚ ᱠᱤᱱᱟ, ᱤᱧ ᱜᱤᱧ ᱡᱚᱢᱟ᱾ ᱟᱫᱚ ᱱᱩᱭᱮ ᱧᱮᱞ ᱠᱤᱫᱤᱧ ᱠᱷᱟᱡ, ᱦᱮᱸ, ᱤᱱᱟᱹᱜ ᱜᱟᱱᱤᱧ ᱥᱟᱨᱮᱡ ᱤᱫᱤᱭᱟ, ᱟᱫᱚ ᱚᱱᱟᱜᱮ ᱵᱚᱞᱮ ᱡᱚᱢᱟ ᱢᱮᱱᱛᱮ᱾ ᱟᱫᱚ ᱪᱮᱫ ᱞᱮᱠᱟ ᱵᱟᱝ ᱫᱚᱭ ᱯᱷᱮᱰᱚᱜ ᱠᱟᱱ ᱛᱟᱦᱮᱱ, ᱚᱱᱟ ᱪᱟᱹᱣᱠᱤ ᱪᱚᱴ ᱨᱮ ᱫᱮᱡ ᱠᱟᱱ ᱛᱟᱦᱮᱱᱟ᱾ ᱟᱫᱚ ᱫᱚ ᱯᱷᱮᱰᱚᱜ ᱠᱟᱱ ᱛᱟᱦᱮᱱ, ᱵᱟᱝ ᱫᱚ ᱪᱤᱠᱟᱹᱜ ᱠᱟᱱ ᱛᱟᱦᱮᱱ, ᱧᱮᱞ ᱢᱮ, ᱟᱫᱚ ᱱᱚᱝᱠᱟ ᱛᱮᱜᱮ ᱧᱩᱨᱦᱟᱹᱭᱮᱱᱟ ᱥᱮ ᱪᱮᱫ ᱞᱮᱠᱟᱛᱮ ᱧᱩᱨᱦᱟᱹᱭᱮᱱᱟ ᱵᱟᱹᱧ ᱧᱮᱞ ᱫᱟ᱾ ᱟᱫᱚ ᱞᱚᱲᱯᱟᱛ ᱢᱟᱨ ᱛᱮᱧ ᱟᱸᱡᱚᱢ ᱠᱮᱫᱟ, ᱮᱠᱫᱚᱢ ᱠᱟᱡᱟᱠ ᱵᱟᱪᱷᱟ ᱦᱚᱦᱚ ᱠᱮᱫᱟ, "ᱮ ᱢᱟᱢᱢᱤ, ᱮ ᱢᱟᱢᱢᱤ, ᱮ ᱢᱟᱢᱢᱤ, ᱪᱳᱴ ᱞᱟᱜᱟ ᱢᱟᱢᱢᱤ᱾" ᱞᱩ ᱦᱚᱸ ᱵᱟᱹᱧ ᱞᱩ ᱟᱠᱟᱫ ᱛᱟᱦᱮᱱᱟ, ᱟᱸᱫᱳᱜ ᱢᱟᱸᱫᱳᱜ ᱤᱧ ᱫᱟᱹᱲ ᱤᱫᱤ ᱠᱮᱫᱟ᱾ ᱟᱨ ᱚᱱᱟ ᱥᱟᱵᱩᱫᱟᱱᱟ ᱫᱚ ᱞᱩ ᱫᱚᱧ ᱞᱩ ᱥᱟᱹᱛ ᱟᱠᱟᱫ ᱛᱟᱦᱮᱱ ᱜᱮᱭᱟ ᱵᱚᱞᱮ, ᱤᱱᱟᱹᱜᱤᱧ ᱞᱩ ᱥᱟᱹᱛ ᱠᱤᱫᱟᱹᱧ ᱵᱚᱞᱮ, ᱟᱨ ᱤᱧ ᱦᱤᱡᱩᱜ ᱠᱟᱱᱟ ᱦᱟᱸᱜ᱾ ᱤᱱᱟᱹᱜ ᱠᱷᱟᱡ ᱜᱮ ᱱᱩᱭ ᱦᱚᱸᱭ ᱧᱩᱨᱦᱟᱹᱭᱮᱱᱟ᱾ ᱟᱨ ᱚᱠᱟ ᱠᱚᱨᱮᱧ ᱫᱚᱦᱚ ᱜᱤᱰᱤ ᱠᱟᱫᱟ ᱠᱟᱹᱲᱪᱩ ᱠᱚ, ᱟᱨ ᱥᱟᱵ ᱠᱤᱫᱟᱹᱧ ᱟᱨᱤᱧ ᱦᱮᱡ ᱮᱱᱟ᱾ ᱪᱤᱠᱟᱹᱭᱮᱱᱟ ᱪᱚ, ᱤᱧ ᱫᱚ ᱱᱟᱥᱮᱱᱟᱜ ᱜᱮ ᱡᱟᱹᱱᱤᱡ ᱵᱟᱡᱟᱣ ᱟᱠᱟᱱ ᱛᱟᱦᱮᱸ, ᱢᱟᱧ ᱫᱟᱹᱲ ᱤᱫᱤ ᱠᱮᱫ ᱢᱟᱧ ᱧᱮᱞ ᱠᱮᱫᱮ ᱢᱟ ᱱᱩᱭ ᱜᱤᱫᱽᱨᱟᱹ ᱢᱟ ᱮᱠᱟᱞᱮᱢ ᱰᱩᱦᱩ ᱟᱠᱟᱱ ᱛᱮ ᱠᱩᱥᱤᱭᱟᱹ ᱞᱟᱹᱴᱩ᱾ ᱟᱫᱚ ᱚᱱᱮ ᱥᱚᱱᱚᱛ ᱥᱩᱱᱩᱢ ᱢᱮᱱᱟᱜᱼᱟ, ᱚᱱᱟ ᱛᱷᱚᱲᱟ ᱚᱸᱰᱮᱧ ᱞᱟᱜᱟᱣᱟᱫ ᱛᱟᱭᱟ᱾ ᱟᱨ ᱚᱱᱟ ᱚᱸᱰᱮ ᱢᱚᱦᱞᱚᱢ ᱤᱧ ᱢᱤᱫᱴᱮᱡ ᱨᱟᱱ ᱧᱟᱢᱚᱜᱼᱟ, ᱛᱷᱨᱚᱢᱵᱳᱠᱚᱞ, ᱚᱱᱟ ᱨᱟᱱ ᱚᱸᱰᱮᱧ ᱞᱟᱜᱟᱣᱟᱫ ᱛᱟᱭᱟ᱾ ᱚᱱᱟ ᱫᱚ ᱡᱟᱦᱟᱸ ᱴᱷᱮᱡ ᱚᱱᱠᱟ ᱜᱤᱫᱽᱨᱟᱹ ᱰᱩᱵᱩᱜ ᱟᱠᱚ, ᱪᱤᱠᱟᱹᱜ ᱟᱠᱚ, ᱛᱚ ᱚᱱᱟ ᱨᱟᱱ ᱫᱚ ᱩᱱ ᱡᱚᱠᱷᱟᱡ ᱤᱧ ᱫᱚᱦᱚ ᱟᱠᱟᱫᱼᱟ᱾ ᱵᱟᱹᱵᱩ ᱡᱚᱠᱷᱟᱡ ᱦᱚᱸᱧ ᱫᱚᱦᱚ ᱞᱮᱫᱟ, ᱱᱩᱭ ᱠᱟᱹᱴᱤᱡ ᱛᱟᱦᱮᱸ ᱠᱟᱱ ᱡᱚᱠᱷᱟᱡ ᱦᱚᱸ, ᱟᱫᱚ ᱚᱱᱟ ᱫᱚ ᱟᱭᱢᱟ ᱨᱮ ᱢᱟᱨᱮᱭᱮᱱ ᱛᱮ ᱟᱨᱦᱚᱸ ᱵᱤᱴᱤ ᱦᱩᱭ ᱠᱟᱛᱮ ᱟᱵᱟᱨ ᱱᱟᱣᱟᱱᱟᱜ ᱤᱧ ᱦᱟᱛᱟᱣ ᱠᱟᱫᱟ᱾ ᱟᱫᱚ ᱚᱱᱟᱜᱤᱧ ᱞᱟᱜᱟᱣ ᱟᱫᱮᱭᱟ᱾ ᱚᱱᱟᱧ ᱞᱟᱜᱟᱣ ᱟᱫᱮ ᱛᱮ ᱛᱷᱚᱲᱟ ᱜᱟᱱ ᱦᱚᱸᱭ ᱥᱩᱭᱤᱢ ᱧᱚᱜ ᱮᱱ ᱛᱟᱭᱟ ᱢᱚᱡᱽ ᱜᱮ ᱵᱚᱞᱮ᱾ ᱚᱱᱟᱧ ᱞᱟᱜᱟᱣᱟᱫ ᱛᱟᱭ ᱛᱮ ᱱᱚᱜᱼᱚᱭ ᱛᱷᱚᱲᱟ ᱜᱟᱱ ᱢᱚᱡᱽ ᱧᱚᱜ ᱮᱱ ᱛᱟᱭᱟ ᱱᱚᱜᱼᱚᱭ᱾ ᱟᱨ ᱵᱟᱠᱷᱟᱡ ᱫᱚ ᱩᱱᱟᱹᱜ ᱞᱟᱹᱴᱩ ᱰᱩᱦᱩ ᱟᱠᱟᱱ ᱛᱟᱭ ᱛᱟᱦᱮᱱᱟ᱾ ᱚᱱᱟ ᱛᱮᱫᱚ ᱵᱚᱞᱮ ᱪᱮᱫ ᱠᱟᱱᱟ, ᱵᱟᱝ ᱦᱮᱸᱫᱮᱜ ᱛᱟᱠᱚᱣᱟ, ᱵᱟᱝ ᱫᱟᱜᱚᱜ ᱛᱟᱠᱚᱣᱟ ᱜᱟᱛᱮ ᱠᱚ, ᱚᱱᱮ ᱚᱱᱠᱟ᱾ ᱟᱨ ᱱᱤᱛᱚᱜ ᱥᱚᱢᱚᱭ ᱫᱚ ᱦᱩᱭᱱᱟ ᱜᱟᱛᱮ ᱠᱚ 2 ᱵᱟᱡᱮ ᱮᱱᱟ, ᱟᱨ ᱫᱟᱠᱟ ᱫᱚ ᱱᱟᱦᱟᱜ ᱟᱹᱣᱨᱤᱧ ᱡᱚᱢᱟ᱾ ᱱᱩᱠᱤᱱᱤᱧ ᱡᱚᱢ ᱦᱚᱪᱚ ᱞᱟᱦᱟ ᱠᱮᱠᱤᱱᱟ ᱵᱚᱞᱮ, ᱤᱥᱠᱮ ᱵᱟᱫᱽ ᱱᱟᱦᱟᱜ ᱤᱧ ᱫᱟᱠᱟᱧ ᱡᱚᱢᱟ᱾ ᱠᱟᱜᱼᱟ᱾ ᱟᱨ ᱜᱟᱛᱮᱜ ᱠᱟᱱ ᱛᱟᱦᱮᱱᱟᱠᱤᱱ ᱢᱚᱡᱽ ᱜᱮ, ᱜᱟᱛᱮ ᱜᱟᱛᱮ ᱪᱮᱫ ᱪᱤᱠᱟ, ᱚᱱᱟᱛᱮ ᱠᱚ ᱢᱮᱱᱟ ᱵᱚᱞᱮ ᱥᱟᱹᱨᱤᱱᱟᱜ ᱜᱮ ᱯᱟᱥᱮᱡ ᱵᱟᱹᱲᱤᱡ ᱦᱚᱲᱟᱜ ᱱᱚᱡᱚᱨ ᱯᱟᱥᱮᱡ ᱞᱟᱜᱟᱜ ᱜᱮᱭᱟ ᱥᱮ᱾ ᱟᱨ ᱩᱱᱟᱹᱜ ᱜᱤᱫᱽᱨᱟᱹ ᱫᱚ ᱟᱹᱰᱤ ᱢᱟᱥᱩᱢ ᱠᱚ ᱛᱟᱦᱮᱱᱟ, ᱜᱤᱫᱽᱨᱟᱹ ᱧᱮᱞ ᱛᱮᱦᱚᱸ ᱢᱚᱱᱮ ᱵᱟᱝ ᱯᱤᱜᱷᱞᱟᱹᱜ ᱛᱟᱢ, ᱜᱤᱫᱽᱨᱟᱹ ᱦᱚᱸ ᱵᱟᱢ ᱪᱮᱨᱮᱡᱤ, ᱜᱤᱫᱽᱨᱟᱹ ᱦᱚᱸ ᱵᱟᱢ ᱜᱟᱛᱮ, ᱵᱩᱡᱷᱟᱹᱜ ᱠᱟᱱᱟ᱾